ᱢᱟᱦᱟᱢᱟᱦᱤᱢ ᱫᱨᱚᱯᱚᱫᱤ ᱢᱩᱨᱢᱩᱣᱟᱜ ᱦᱩᱭᱱᱟ ᱚᱯᱚᱢᱟᱱ᱾ ᱛᱚ ᱡᱚᱦᱟᱨ ᱜᱮ ᱜᱟᱛᱮ ᱠᱚ, ᱟᱹᱞᱤᱧ ᱜᱮ ᱚᱡᱤᱛ ᱠᱩᱢᱟᱨ ᱦᱟᱸᱥᱫᱟ, ᱯᱟᱥᱱᱟᱣ ᱚᱯᱷᱤᱥ ᱞᱤᱧ ᱟᱛᱟᱝ ᱫᱟᱨᱟᱢᱮᱫ ᱯᱮᱭᱟ᱾ ᱛᱚ ᱛᱮᱦᱮᱧ ᱫᱚᱵᱚᱱ ᱜᱟᱯᱟᱞ ᱢᱟᱨᱟᱜᱼᱟ ᱡᱟᱦᱟᱸ ᱫᱚ ᱯᱷᱮᱥᱵᱩᱠ ᱥᱮ ᱱᱤᱭᱩᱡᱽ ᱠᱚᱨᱮ ᱟᱹᱰᱤ ᱟᱭᱢᱟ ᱵᱟᱹᱲᱛᱤ ᱜᱮ ᱵᱷᱟᱭᱨᱟᱞᱚᱜ ᱠᱟᱱᱟ, ᱡᱟᱦᱟᱸ ᱫᱚ ᱟᱵᱚ ᱫᱮᱥ ᱨᱮᱱ ᱢᱟᱦᱟᱢᱟᱦᱤᱢ ᱨᱟᱥᱴᱨᱚᱯᱚᱛᱤ ᱩᱱᱠᱤᱱᱟᱜ ᱦᱩᱭᱱᱟ ᱚᱯᱚᱢᱟᱱ᱾ ᱟᱵᱚ ᱵᱚᱱ ᱧᱮᱞ ᱫᱟᱲᱮᱭᱟᱜᱼᱟ, ᱞᱟᱞ ᱠᱨᱤᱥᱱᱚ ᱟᱰᱟᱱᱤ ᱡᱟᱦᱟᱸ ᱵᱷᱟᱨᱚᱛ ᱨᱚᱛᱱᱚ ᱛᱮᱠᱚ ᱥᱚᱢᱢᱟᱱᱤᱛ ᱠᱮᱫᱮ, ᱚᱱᱟ ᱥᱚᱢᱢᱟᱱᱤᱛ ᱨᱮ ᱟᱵᱚ ᱫᱮᱥ ᱨᱮᱱ ᱢᱟᱦᱟᱢᱟᱦᱤᱢ ᱨᱟᱥᱴᱨᱚᱯᱚᱛᱤ ᱫᱨᱚᱯᱚᱫᱤ ᱢᱩᱨᱢᱩ ᱥᱟᱶᱛᱮ ᱵᱷᱟᱨᱚᱛ ᱨᱮᱱ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱠᱤᱱ ᱛᱟᱦᱮᱸ ᱠᱟᱱᱟ᱾ ᱢᱮᱱᱠᱷᱟᱱ ᱩᱱ ᱜᱷᱟᱹᱲᱤᱡ ᱟᱵᱚᱨᱮᱱ ᱨᱟᱥᱴᱨᱚᱯᱚᱛᱤ ᱫᱨᱚᱯᱚᱫᱤ ᱢᱩᱨᱢᱩ ᱥᱟᱞᱟᱜ ᱦᱩᱭᱱᱟ ᱚᱯᱚᱢᱟᱱ᱾ ᱱᱚᱜᱼᱚᱭ ᱟᱵᱚ ᱵᱷᱤᱰᱤᱭᱳ ᱯᱷᱩᱴᱮᱡᱽ ᱨᱮ ᱟᱵᱚ ᱵᱚᱱ ᱧᱮᱞ ᱫᱟᱲᱮᱭᱟᱜᱼᱟ, ᱡᱟᱦᱟᱸ ᱫᱚ ᱞᱟᱞ ᱠᱨᱤᱥᱱᱚ ᱟᱰᱟᱱᱤ, ᱡᱟᱦᱟᱸᱭ ᱫᱚ ᱡᱟᱹᱥᱛᱤ ᱠᱤᱱ ᱦᱟᱲᱟᱢ ᱵᱟᱹᱲᱛᱤ ᱟᱠᱟᱱ ᱛᱮ ᱩᱱᱠᱤᱱ ᱵᱟᱠᱤᱱ ᱵᱮᱨᱮᱫ ᱫᱟᱲᱮᱭᱟᱜ ᱠᱟᱱᱟ, ᱢᱮᱱᱠᱷᱟᱱ ᱫᱩᱲᱩᱵ ᱠᱟᱛᱮ ᱜᱮ ᱟᱵᱚ ᱨᱟᱥᱴᱨᱚᱯᱚᱛᱤ ᱢᱟᱦᱟᱢᱟᱦᱤᱢ ᱩᱱᱠᱤᱱ ᱢᱟᱞᱟ ᱦᱚᱨᱚᱜ ᱠᱟᱛᱮ ᱵᱷᱟᱨᱚᱛ ᱨᱚᱛᱱᱚ ᱛᱮᱠᱤᱱ ᱥᱚᱢᱢᱟᱱᱤᱛ ᱠᱮᱫᱮᱭᱟ᱾ ᱢᱮᱱᱠᱷᱟᱱ ᱱᱩᱠᱤᱱ ᱵᱚᱜᱚᱨ ᱨᱮᱠᱤᱱ ᱫᱩᱲᱩᱵ ᱟᱠᱟᱱ ᱱᱚᱨᱮᱱᱫᱨᱚ ᱢᱳᱫᱤ, ᱱᱩᱠᱤᱱ ᱫᱚ ᱵᱟᱝᱠᱤᱱ ᱦᱟᱲᱟᱢ ᱟᱠᱟᱱᱟ᱾ ᱢᱮᱱᱠᱷᱟᱱ ᱱᱤᱭᱚᱢ ᱫᱚᱭ ᱢᱮᱱᱫᱟ, ᱡᱟᱦᱟᱸᱭ ᱜᱮ ᱥᱚᱢᱢᱟᱱᱤᱛᱮᱭᱟᱢ, ᱢᱮᱱᱠᱷᱟᱱ ᱫᱩᱲᱩᱵ ᱠᱟᱛᱮ ᱫᱚ ᱵᱟᱝ᱾ ᱛᱚ ᱟᱵᱚ ᱵᱚᱱ ᱢᱮᱱ ᱫᱟᱲᱮᱭᱟᱜᱼᱟ, ᱯᱨᱚᱫᱷᱟᱱ ᱢᱚᱱᱛᱨᱤ ᱯᱚᱫᱽ ᱞᱟᱹᱴᱩᱣᱟ ᱥᱮ ᱨᱟᱥᱴᱨᱚᱯᱚᱛᱤ ᱯᱚᱫᱽ ᱞᱟᱹᱴᱩᱣᱟ? ᱛᱚ ᱱᱚᱜᱼᱚᱭ ᱟᱵᱚ ᱱᱚᱣᱟ ᱵᱷᱤᱰᱤᱭᱳ ᱵᱚᱱ ᱧᱮᱞ ᱫᱟᱲᱮᱭᱟᱜᱼᱟ᱾ ᱛᱚ ᱱᱚᱣᱟ ᱵᱷᱤᱰᱤᱭᱳ ᱡᱟᱦᱟᱸ ᱵᱚᱱ ᱧᱮᱞ ᱠᱮᱫ, ᱱᱚᱣᱟ ᱫᱚ ᱟᱰᱟᱱᱤ ᱵᱚᱱ ᱧᱮᱞ ᱫᱟᱲᱮᱭᱟᱭᱟ ᱡᱮ ᱨᱳᱜᱽ ᱟᱡᱟᱨ ᱛᱮᱠᱤᱱ ᱠᱟᱹᱦᱤᱞ ᱟᱠᱟᱱ ᱛᱮ ᱩᱱᱠᱤᱱ ᱫᱚ ᱢᱟᱹᱪᱤ ᱠᱷᱚᱱ ᱵᱟᱠᱤᱱ ᱫᱩᱲᱩᱵ ᱫᱟᱲᱮᱭᱟᱜ ᱠᱟᱱᱟ᱾ ᱢᱮᱱᱠᱷᱟᱱ ᱟᱵᱚ ᱵᱷᱟᱨᱚᱛ ᱨᱮᱱ ᱢᱟᱦᱟᱢᱟᱦᱤᱢ ᱨᱟᱥᱴᱨᱚᱯᱚᱛᱤ ᱩᱱᱠᱤᱱ ᱫᱚ ᱛᱤᱸᱜᱩ ᱠᱟᱛᱮ ᱱᱩᱠᱤᱱ ᱵᱷᱟᱨᱚᱛ ᱨᱚᱛᱱᱚ ᱛᱮᱠᱤᱱ ᱥᱚᱢᱢᱟᱱᱤᱛᱮᱫ ᱠᱤᱱᱟ᱾ ᱢᱮᱱᱠᱷᱟᱱ ᱚᱱᱟ ᱵᱚᱜᱚᱞ ᱨᱮᱠᱤᱱ ᱫᱩᱲᱩᱵ ᱟᱠᱟᱱ ᱡᱟᱦᱟᱸᱭ ᱫᱚ ᱯᱨᱚᱫᱷᱟᱱ ᱢᱚᱱᱛᱨᱤ, ᱩᱱᱠᱤᱱ ᱫᱚ ᱟᱹᱠᱤᱱ ᱵᱚᱜᱚᱞ ᱨᱮ ᱫᱩᱲᱩᱵ ᱠᱟᱛᱮ ᱜᱮ ᱛᱷᱟᱭᱚᱭᱮᱫ ᱠᱟᱱᱟ ᱠᱤᱱ᱾ ᱢᱮᱱᱠᱷᱟᱱ ᱱᱤᱭᱚᱢ ᱫᱚᱭ ᱢᱮᱱᱫᱟ, ᱨᱟᱥᱴᱨᱚᱯᱚᱛᱤ ᱚᱸᱰᱮ ᱛᱤᱸᱜᱩᱭ ᱛᱟᱦᱮᱱᱟ, ᱛᱚ ᱯᱨᱚᱫᱷᱟᱱ ᱢᱚᱱᱛᱨᱤ ᱦᱚᱸ ᱚᱸᱰᱮ ᱛᱤᱸᱜᱩ ᱦᱩᱭᱩᱜ ᱛᱟᱭᱟ᱾ ᱢᱮᱱᱠᱷᱟᱱ ᱨᱟᱥᱴᱨᱚᱯᱚᱛᱤᱭᱟᱜ ᱢᱟᱱ ᱥᱚᱢᱢᱟᱱ ᱵᱟᱝ ᱫᱚᱦᱚ ᱠᱟᱛᱮ ᱩᱱᱠᱤᱱ ᱠᱤᱱ ᱫᱩᱲᱩᱵ ᱟᱠᱟᱱᱟ ᱟᱨ ᱫᱩᱲᱩᱵ ᱠᱟᱛᱮ ᱠᱤᱱ ᱛᱷᱟᱭᱚᱭᱮᱫ ᱠᱤᱱᱟ᱾ ᱛᱚ ᱜᱟᱛᱮ ᱠᱚ, ᱡᱟᱦᱟᱸ ᱛᱤᱱᱟᱹᱜ ᱜᱮ ᱱᱚᱣᱟ ᱵᱷᱤᱰᱤᱭᱳ ᱵᱚᱱ ᱧᱮᱞᱮᱫᱼᱟ, ᱟᱵᱚ ᱠᱚᱢᱮᱱᱴ ᱠᱟᱛᱮ ᱯᱮ ᱢᱮᱱ ᱫᱟᱲᱮᱭᱟᱜᱼᱟ, ᱨᱟᱥᱴᱨᱚᱯᱚᱛᱤ ᱞᱟᱹᱴᱩᱣᱟᱭ ᱥᱮ ᱯᱨᱚᱫᱷᱟᱱ ᱢᱚᱱᱛᱨᱤ ᱞᱟᱹᱴᱩᱣᱟ, ᱥᱮ ᱟᱵᱚ ᱟᱹᱫᱤᱵᱟᱹᱥᱤ ᱠᱟᱱᱛᱮ ᱩᱱᱤ ᱥᱟᱞᱟᱜ ᱵᱟᱹᱲᱤᱡ ᱱᱟᱦᱟᱪᱟᱨ ᱦᱩᱭᱩᱜ ᱠᱟᱱᱟ ᱥᱮ ᱚᱯᱚᱢᱟᱱ ᱦᱩᱭᱱᱟ, ᱟᱵᱚ ᱵᱚᱱ ᱧᱮᱞ ᱫᱟᱲᱮᱭᱟᱜᱼᱟ᱾ ᱟᱨ ᱥᱚᱢᱢᱟᱱᱤᱛ ᱦᱩᱭ ᱠᱟᱛᱮ ᱱᱚᱰᱮ ᱢᱤᱫᱴᱮᱡ ᱯᱷᱩᱴᱮᱡᱽ, ᱡᱟᱦᱟᱸ ᱱᱚᱣᱟ ᱯᱷᱳᱴᱳ ᱵᱚᱱ ᱧᱮᱞ ᱫᱟᱲᱮᱭᱟᱜᱼᱟ, ᱡᱟᱦᱟᱸ ᱫᱚ ᱱᱚᱰᱮ ᱯᱷᱳᱴᱳ ᱠᱚ ᱠᱷᱤᱪᱟᱹᱣ ᱠᱟᱱᱟ, ᱡᱟᱦᱟᱸ ᱫᱚ ᱟᱵᱚ ᱢᱟᱦᱟᱢᱟᱹᱦᱤᱢ ᱩᱱᱠᱤᱱ ᱞᱟᱹᱜᱤᱫ ᱫᱚ ᱵᱤᱡᱮᱯᱤ ᱱᱮᱛᱟ ᱢᱤᱫᱴᱮᱡ ᱦᱚᱸ ᱢᱟᱹᱪᱤ ᱵᱟᱝ ᱠᱚ ᱟᱹᱜᱩ ᱫᱟᱲᱮᱭᱟᱜ ᱠᱟᱱᱟ ᱟᱨ ᱵᱟᱠᱚ ᱮᱢ ᱫᱟᱲᱮᱭᱟᱫᱮᱭᱟ᱾ ᱟᱨ ᱱᱚᱰᱮ ᱯᱨᱚᱫᱷᱟᱱ ᱢᱚᱱᱛᱨᱤ ᱵᱚᱱ ᱧᱮᱞᱟ, ᱩᱱᱠᱤᱱ ᱪᱮᱫ ᱞᱮᱠᱟ ᱠᱤᱱ ᱫᱩᱲᱩᱵ ᱟᱠᱟᱱᱟ᱾ ᱛᱚ ᱜᱟᱛᱮ ᱠᱚ, ᱟᱵᱚ ᱵᱚᱱ ᱢᱮᱱ ᱫᱟᱲᱮᱭᱟᱜᱼᱟ ᱢᱮᱱᱛᱮ ᱟᱵᱚ ᱟᱹᱫᱤᱵᱟᱹᱥᱤ ᱞᱟᱹᱜᱤᱫ ᱛᱤᱱᱟᱹᱜ ᱢᱟᱱ ᱟᱨ ᱥᱚᱢᱢᱟᱱ ᱦᱮᱱᱟᱜᱼᱟ᱾ ᱛᱚ ᱜᱟᱛᱮ ᱠᱚ, ᱱᱚᱣᱟ ᱠᱚ ᱯᱷᱩᱴᱮᱡᱽ ᱧᱮᱞ ᱠᱟᱛᱮ ᱜᱮ ᱯᱷᱮᱥᱵᱩᱠ ᱥᱮ ᱤᱭᱩᱴᱩᱵᱽ ᱨᱮ ᱱᱩᱠᱩ ᱡᱟᱦᱟᱸ ᱛᱤᱱᱟᱹᱜ ᱵᱤᱡᱮᱯᱤ ᱱᱮᱛᱟ ᱦᱮᱱᱟᱜ ᱟᱠᱟᱫ ᱠᱚᱣᱟ, ᱡᱚᱛᱚ ᱠᱚ ᱴᱨᱳᱞᱮᱫ ᱠᱚᱣᱟ ᱡᱮ ᱱᱚᱣᱟ ᱫᱚ ᱟᱞᱮ ᱟᱹᱫᱤᱵᱟᱹᱥᱤ ᱥᱟᱞᱟᱜ ᱥᱮ ᱢᱤᱫᱴᱮᱡ ᱵᱷᱟᱨᱚᱛ ᱨᱮᱱ ᱨᱟᱥᱴᱨᱚᱯᱚᱛᱤ ᱥᱟᱞᱟᱜ ᱚᱯᱚᱢᱟᱱ ᱦᱩᱭᱱᱟ ᱟᱨ ᱚᱯᱚᱢᱟᱱ ᱠᱮᱫᱮᱭᱟᱯᱮ᱾ ᱟᱨ ᱱᱚᱣᱟ ᱫᱚ ᱵᱟᱝ ᱦᱩᱭ ᱫᱚᱨᱠᱟᱨ ᱠᱟᱱᱟ, ᱦᱮᱸ ᱥᱮ ᱵᱟᱝ? ᱛᱚ ᱜᱟᱛᱮ ᱠᱚ, ᱱᱚᱣᱟ ᱟᱵᱚ ᱵᱚᱱ ᱧᱮᱞ ᱫᱟᱲᱮᱭᱟᱜᱼᱟ, ᱡᱟᱦᱟᱸ ᱛᱤᱱᱟᱹᱜ ᱜᱮ ᱟᱵᱚ ᱨᱟᱡᱽᱱᱮᱛᱟ ᱦᱮᱱᱟᱜ ᱟᱠᱟᱫ ᱵᱚᱱᱟ ᱥᱮ ᱯᱟᱲᱦᱟᱣ ᱞᱮᱠᱷᱟ ᱟᱹᱫᱤᱵᱟᱹᱥᱤ ᱦᱮᱱᱟᱜ ᱟᱠᱟᱫ ᱵᱚᱱᱟ, ᱟᱵᱚ ᱱᱚᱣᱟ ᱠᱚᱢᱮᱱᱴ ᱠᱟᱛᱮ ᱵᱚᱱ ᱞᱟᱹᱭ ᱢᱟ ᱡᱮ ᱱᱚᱰᱮ ᱟᱵᱚ ᱨᱟᱥᱴᱨᱚᱯᱚᱛᱤ ᱡᱟᱦᱟᱸᱭ ᱫᱨᱚᱯᱚᱫᱤ ᱢᱩᱨᱢᱩ ᱦᱮᱱᱟᱜ ᱟᱠᱟᱫᱮ ᱛᱟᱵᱚᱱᱟ, ᱩᱱᱠᱤᱱ ᱪᱮᱛᱟᱱ ᱨᱮ ᱚᱯᱚᱢᱟᱱ ᱦᱩᱭᱱᱟ ᱥᱮ ᱵᱟᱝ ᱦᱩᱭᱱᱟ? ᱟᱨ ᱡᱩᱫᱤ ᱦᱩᱭᱱᱟ, ᱢᱮᱱᱠᱷᱟᱱ ᱪᱮᱫᱟᱜ ᱦᱩᱭᱱᱟ? ᱟᱨ ᱱᱩᱠᱤᱱ ᱢᱤᱫᱴᱮᱱ ᱵᱷᱟᱨᱚᱛ ᱨᱮᱱ ᱨᱟᱥᱴᱨᱚᱯᱚᱛᱤ ᱠᱟᱱᱟ ᱠᱤᱱ, ᱩᱱᱠᱤᱱ ᱥᱟᱞᱟᱜ ᱱᱚᱝᱠᱟ ᱚᱯᱚᱢᱟᱱ ᱦᱩᱭᱩᱜ ᱠᱟᱱᱟ, ᱢᱮᱱᱠᱷᱟᱱ ᱟᱵᱚ ᱟᱹᱫᱤᱵᱟᱹᱥᱤᱭᱟᱜ ᱫᱚ ᱪᱮᱫ ᱢᱟᱱ ᱥᱚᱢᱢᱟᱱ ᱛᱟᱦᱮᱱ ᱛᱟᱵᱚᱱᱟ? ᱛᱚ ᱜᱟᱛᱮ ᱠᱚ, ᱱᱚᱜᱼᱚᱭ ᱟᱵᱚ ᱡᱟᱦᱟᱸ ᱵᱚᱱ ᱧᱮᱞᱮᱫ, ᱱᱚᱣᱟ ᱫᱚ ᱟᱵᱚ ᱟᱹᱫᱤᱵᱟᱹᱥᱤ ᱞᱟᱹᱜᱤᱫ ᱥᱮ ᱟᱹᱫᱤᱵᱟᱹᱥᱤ ᱥᱚᱢᱟᱡᱽ ᱞᱟᱹᱜᱤᱫ ᱥᱮ ᱟᱹᱫᱤᱵᱟᱹᱥᱤ ᱱᱮᱛᱟ ᱞᱟᱹᱜᱤᱫ ᱥᱮ ᱢᱟᱦᱟᱢᱟᱹᱦᱤᱢ ᱞᱟᱹᱜᱤᱫ ᱟᱹᱰᱤ ᱵᱟᱹᱲᱤᱡ ᱥᱟᱸᱫᱮᱥ ᱦᱩᱭᱱᱟ᱾ ᱚᱱᱟ ᱛᱮᱜᱮ ᱢᱤᱫᱴᱮᱡ ᱠᱟᱦᱟᱣᱟᱛ ᱠᱚ ᱢᱮᱱ ᱠᱟᱜ, ᱡᱟᱦᱟᱸ ᱫᱚ ᱟᱵᱚ ᱡᱟᱦᱟᱸ ᱛᱤᱱᱟᱹᱜ ᱜᱮ ᱦᱮᱱᱟᱜ ᱟᱠᱟᱫ ᱵᱚᱱᱟ, ᱡᱚᱛᱚ ᱵᱚᱱ ᱯᱟᱲᱦᱟᱜ ᱢᱟ, ᱢᱟᱨᱟᱝ ᱢᱟᱨᱟᱝ ᱦᱩᱫᱟᱹ ᱨᱮᱵᱚᱱ ᱪᱟᱞᱟᱜ ᱢᱟ᱾ ᱟᱨ ᱱᱚᱜᱼᱚᱭ ᱪᱟᱞᱟᱣ ᱠᱟᱛᱮ ᱨᱮᱦᱚᱸ ᱟᱵᱚ ᱱᱤᱛᱚᱜ ᱠᱚ ᱤᱭᱩᱡᱽ ᱮᱫ ᱵᱚᱱᱟ, ᱟᱵᱚ ᱵᱚᱱ ᱧᱮᱞ ᱫᱟᱲᱮᱭᱟᱫᱮᱭᱟ, ᱡᱟᱦᱟᱸ ᱫᱚ ᱦᱩᱫᱟᱹ ᱨᱮᱢᱟ ᱟᱹᱰᱤ ᱟᱭᱢᱟ ᱞᱟᱹᱴᱩ ᱨᱮᱠᱚ ᱦᱩᱫᱟᱹ ᱨᱮᱠᱚ ᱫᱩᱲᱩᱵ ᱠᱟᱫᱮ, ᱡᱟᱦᱟᱸ ᱵᱷᱟᱨᱚᱛ ᱨᱮᱱᱟᱜ ᱯᱨᱚᱛᱷᱚᱢ ᱱᱟᱜᱚᱨᱤᱠ ᱢᱮᱱ ᱫᱟᱲᱮᱭᱟᱜᱼᱟ ᱵᱚᱱ, ᱢᱮᱱᱠᱷᱟᱱ ᱚᱱᱟ ᱨᱮᱱᱟᱜ ᱢᱟᱱ ᱥᱚᱢᱢᱟᱱ ᱵᱟᱵᱚᱱ ᱧᱟᱢ ᱫᱟᱲᱮᱭᱟᱜ ᱠᱟᱱ᱾ ᱚᱱᱟ ᱛᱮᱜᱮ ᱡᱟᱦᱟᱸ ᱛᱤᱱᱟᱹᱜ ᱵᱤᱴᱤ ᱛᱟᱠᱚ ᱵᱟᱹᱵᱩ ᱛᱟᱠᱚ ᱦᱮᱱᱟᱜ ᱠᱚᱣᱟ, ᱡᱚᱛᱚ ᱢᱚᱡᱽ ᱛᱮᱵᱚᱱ ᱯᱟᱲᱦᱟᱜ ᱢᱟ ᱟᱨ ᱟᱹᱰᱤ ᱟᱭᱢᱟ ᱪᱮᱛᱟᱱ ᱵᱚᱱ ᱨᱟᱠᱟᱵ ᱢᱟ᱾ ᱟᱵᱚᱣᱟᱜ ᱵᱷᱟᱨᱚᱛ ᱨᱮᱱ ᱟᱵᱚ ᱵᱚᱱ ᱢᱮᱱ ᱫᱟᱲᱮᱭᱟᱜᱼᱟ, ᱵᱷᱟᱨᱚᱛ ᱨᱮᱱ ᱟᱵᱚ ᱯᱨᱚᱛᱷᱚᱢ ᱦᱚᱲ ᱠᱟᱱᱟ ᱵᱚᱱ, ᱥᱮ ᱟᱵᱚᱣᱟᱜ ᱥᱟᱱᱟᱢ ᱠᱷᱚᱱ ᱵᱮᱥᱤ ᱡᱟᱹᱥᱛᱤ ᱦᱚᱠ ᱟᱨ ᱚᱫᱷᱤᱠᱟᱨ ᱦᱮᱱᱟᱜ ᱟᱠᱟᱫ ᱛᱟᱵᱚᱱᱟ, ᱢᱮᱱᱠᱷᱟᱱ ᱱᱤᱛᱚᱜ ᱦᱚᱸ ᱟᱵᱚ ᱪᱮᱛᱟᱱ ᱨᱮ ᱦᱟᱱᱚᱱ ᱦᱩᱭᱩᱜ ᱠᱟᱱᱟ᱾ ᱚᱱᱟᱛᱮ ᱡᱚᱛᱚ ᱦᱚᱲ, ᱡᱚᱛᱚ ᱡᱟᱦᱟᱸ ᱛᱤᱱᱟᱹᱜ ᱜᱮ ᱵᱚᱭᱦᱟ ᱠᱚ ᱦᱮᱱᱟᱜ ᱯᱮ, ᱡᱚᱛᱚ ᱟᱹᱞᱤᱧ ᱞᱤᱧ ᱟᱨᱫᱟᱥᱟ ᱡᱮ ᱡᱚᱛᱚ ᱢᱚᱡᱽ ᱛᱮ ᱯᱟᱲᱦᱟᱜ ᱛᱟᱵᱚᱱ ᱯᱮ᱾ ᱟᱨ ᱡᱟᱦᱟᱸ ᱢᱤᱫᱴᱮᱡ ᱠᱟᱦᱟᱣᱟᱛ ᱦᱮᱱᱟᱜᱼᱟ, ᱡᱟᱦᱟᱸ ᱫᱚ, "शिक्षा वो शेरनी का दूध है, जो पिएगा वो दहाड़ेगा।" ᱟᱨ ᱡᱩᱫᱤ ᱵᱟᱵᱚᱱ ᱧᱩᱭᱮᱫ ᱠᱟᱱ, ᱡᱩᱫᱤ ᱦᱟᱺᱰᱤ ᱯᱟᱹᱣᱨᱟᱹ ᱵᱚᱱ ᱧᱩᱭᱮᱫ ᱠᱟᱱ ᱠᱷᱟᱱ, ᱮᱱᱠᱷᱟᱱ ᱟᱵᱚ ᱱᱚᱜᱼᱚ ᱱᱚᱝᱠᱟ ᱜᱮ ᱞᱟᱪᱟᱨ ᱜᱮᱵᱚᱱ ᱛᱟᱦᱮᱱᱟ᱾ ᱢᱟ ᱮᱱᱠᱷᱟᱱ ᱛᱮᱦᱮᱧ ᱫᱚ ᱱᱚᱣᱟ ᱵᱟᱵᱚᱫ ᱛᱮᱜᱮ ᱵᱷᱤᱰᱤᱭᱳ ᱛᱟᱦᱮᱸ ᱠᱟᱱᱟ᱾ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱡᱚᱦᱟᱨ᱾